ᱤᱭᱟ, ᱦᱟᱯᱮ, ᱩᱢᱩᱜ ᱢᱟᱲᱟᱝ ᱨᱮ ᱠᱟᱡᱚᱞ ᱠᱟᱹᱴᱤᱡ ᱤᱧ ᱯᱷᱳᱱ ᱧᱚᱜ ᱟᱭ ᱜᱮ, ᱢᱮᱛᱟᱭ ᱤᱧ ᱫᱚ ᱛᱮᱦᱮᱧ ᱫᱚ ᱠᱚᱞᱮᱡᱽ ᱫᱚ ᱵᱟᱹᱧ ᱪᱟᱞᱟᱜᱼᱟ᱾ ᱦᱚᱸ, ᱦᱮᱞᱳ, ᱴᱮᱢᱵᱚ᱾ ᱞᱟᱹᱭ ᱢᱮᱭᱟ᱾ ᱭᱟ, ᱤᱧ ᱫᱚ ᱱᱚᱛᱮ ᱡᱷᱟᱲᱟ ᱥᱮᱫ ᱤᱧ ᱦᱮᱡ ᱞᱮᱱ ᱛᱟᱦᱮᱸᱫ᱾ ᱮᱢᱱᱤ ᱡᱷᱟᱲᱟ ᱯᱚᱴᱟ ᱨᱮᱜᱮ ᱟᱢ ᱯᱷᱳᱱ ᱠᱮᱫ ᱫᱚ᱾ ᱪᱮᱫ ᱠᱟᱛᱷᱟ ᱞᱟᱹᱭ ᱢᱮ᱾ ᱪᱮᱫ? ᱠᱚᱞᱮᱡᱽ ᱵᱟᱢ ᱪᱟᱞᱟᱜᱼᱟ? ᱵᱟᱝ᱾ ᱭᱟ, ᱪᱮᱫᱟᱜ ᱭᱟ? ᱢᱮᱰᱤᱠᱮᱞ ᱮᱢ ᱪᱟᱞᱟᱜᱼᱟ? ᱪᱮᱫ ᱠᱷᱟᱹᱛᱤᱨ ᱛᱮ? ᱩᱡᱩ ᱚᱢᱚᱱ ᱟᱠᱟᱫ ᱢᱮᱭᱟ? ᱭᱟ, ᱮ ᱴᱮᱢᱵᱚ, ᱭᱟ, ᱤᱧ ᱦᱚᱸᱭᱟ ᱩᱡᱩ ᱚᱢᱚᱱ ᱟᱠᱟᱣᱫᱤᱧ ᱫᱚ᱾ ᱚᱠᱟᱨᱮ ᱵᱟ? ᱭᱟ, ᱤᱭᱟᱹᱭᱟ, ᱯᱷᱟᱹᱲᱤ ᱥᱮᱱ ᱨᱮ ᱚᱢᱚᱱ ᱟᱠᱟᱣᱫᱤᱧ ᱛᱟᱦᱮᱸᱫ᱾ ᱮ ᱴᱮᱢᱵᱚ, ᱭᱟ, ᱟᱢ ᱡᱮᱛᱮ ᱵᱮᱲᱟ ᱢᱮᱰᱤᱠᱮᱞ ᱮᱢ ᱪᱟᱞᱟᱜ ᱠᱟᱱᱟ, ᱭᱟ, ᱤᱧ ᱦᱚᱸ ᱟᱢ ᱥᱟᱞᱟᱜ ᱤᱧ ᱪᱟᱞᱟᱜᱼᱟ᱾ ᱨᱟᱱᱤᱧ ᱟᱹᱜᱩᱭᱟ᱾ ᱭᱟ, ᱟᱹᱰᱤ ᱡᱳᱨ ᱦᱟᱹᱥᱩ ᱠᱟᱱᱟ ᱱᱚᱣᱟ ᱩᱡᱩ ᱥᱚᱲᱟ, ᱵᱤᱞᱤ ᱠᱟᱱᱟ ᱥᱮ᱾ ᱦᱳᱭ, ᱦᱳᱭ, ᱱᱤᱛᱚᱜ ᱜᱮ ᱱᱟᱜ ᱤᱧ ᱥᱚᱡᱽ ᱪᱟᱞᱟᱜ ᱠᱟᱱᱟ ᱱᱟᱜ᱾ ᱳ ᱦᱳ, ᱭᱟ, ᱟᱹᱣᱨᱤᱧ ᱟᱹᱨᱩᱵᱚᱜᱼᱟ ᱴᱟᱺᱰᱤ᱾ ᱦᱳᱭ, ᱴᱟᱺᱰᱤ ᱟᱹᱨᱩᱵ ᱠᱟᱛᱮ ᱱᱟᱜ ᱤᱧ ᱥᱟᱢᱮᱛᱤᱧ ᱪᱟᱞᱟᱜ ᱠᱟᱱᱟ ᱱᱟᱜ᱾ ᱳ ᱦᱳ, ᱱᱤᱛᱚᱜ ᱜᱤᱧ ᱥᱚᱡᱽ ᱪᱟᱞᱟᱜ ᱠᱟᱱᱟ, ᱦᱳ᱾ ᱥᱟᱲᱟ, ᱟᱹᱰᱤ ᱢᱩᱥᱠᱤᱞ ᱨᱮᱫᱮᱭᱟ᱾ ᱟᱨᱦᱚᱸ ᱪᱤᱠᱟᱹᱛᱮᱭᱟ ᱴᱟᱺᱰᱤᱧ ᱟᱹᱨᱩᱵᱚᱜᱼᱟ? ᱮᱭᱟ, ᱴᱮᱢᱚ᱾ ᱪᱮᱫ ᱭᱟ ᱠᱟᱡᱚᱞ? ᱪᱮᱫ ᱚᱱᱠᱟ ᱫᱚᱢ ᱞᱟᱸᱫᱟᱭᱮᱫᱼᱟ? ᱮ, ᱪᱮᱫ ᱤᱧ ᱞᱟᱸᱫᱟᱭᱮᱫᱼᱟ ᱵᱟ? ᱦᱮᱸ? ᱤᱭᱟᱹ, ᱟᱢᱤᱧ ᱧᱮᱞ ᱠᱮᱫ ᱢᱮᱭᱟ, ᱟᱢᱮᱢ ᱞᱟᱸᱫᱟᱭᱮᱫᱼᱟ ᱥᱮ, ᱚᱱᱟ ᱠᱷᱟᱹᱛᱤᱨ ᱤᱧ ᱞᱟᱸᱫᱟ ᱠᱮᱫᱼᱟ᱾ ᱚ, ᱤᱧ ᱧᱮᱞ ᱛᱮᱢ ᱞᱟᱸᱫᱟᱭᱮᱫᱼᱟ? ᱦᱳᱭ᱾ ᱦᱮᱸ, ᱴᱮᱢᱵᱚ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱭᱟ, ᱢᱤᱫ ᱛᱮ ᱩᱡᱩ ᱚᱢᱚᱱᱟᱜ ᱞᱟᱝ ᱫᱚ, ᱚᱱᱟ ᱦᱚᱸ ᱥᱮᱢ ᱴᱩ ᱥᱮᱢ ᱡᱟᱭᱜᱟ ᱨᱮ᱾ ᱤᱭᱟᱹ, ᱠᱟᱡᱚᱞ, ᱭᱟ, ᱟᱢ ᱦᱚᱸ ᱚᱱᱠᱟᱱ ᱡᱟᱭᱜᱟ ᱨᱮᱜᱮ ᱚᱰᱚᱠ ᱠᱟᱜ ᱢᱮᱭᱟ ᱥᱮ? ᱭᱟ, ᱦᱳᱭ, ᱚᱱᱠᱟᱱ ᱡᱟᱭᱜᱟ ᱨᱮ ᱦᱮᱱᱟ ᱯᱷᱳᱱ ᱛᱮ ᱞᱟᱡᱟᱣ ᱜᱮ ᱞᱟᱹᱭ ᱤᱧ ᱵᱩᱡᱷᱟᱹᱣ ᱠᱮᱜᱼᱟ ᱥᱮ᱾ ᱢᱮᱱᱠᱷᱟᱱ ᱢᱟᱱᱮ ᱞᱟᱡᱟᱣ ᱧᱚᱜ ᱡᱟᱭᱜᱟ ᱨᱮ ᱩᱰᱩᱠ ᱠᱟᱣᱫᱤᱧᱟ᱾ ᱭᱟ, ᱪᱮᱫ ᱮᱢ ᱪᱤᱠᱟᱹᱭᱟ? ᱟᱫᱚ ᱩᱰᱩᱠ ᱢᱟ ᱩᱰᱩᱠ ᱠᱟᱜ ᱞᱟᱝ, ᱟᱨ ᱪᱮᱫ ᱞᱟᱝ ᱪᱤᱠᱟᱹᱭᱟ? ᱮ ᱴᱮᱢᱵᱚ, ᱭᱟ, ᱯᱟᱞᱮ ᱭᱟ, ᱞᱩᱥᱠᱩ ᱦᱟᱲᱟᱢᱤᱡ ᱥᱤᱢ ᱩᱱᱤ ᱠᱩᱢᱵᱽᱲᱩ ᱠᱟᱛᱮ ᱞᱟᱝ ᱡᱚᱢ ᱠᱮᱫᱮ ᱠᱷᱟᱹᱛᱤᱨ ᱭᱟ, ᱢᱟᱱᱮ ᱩᱱᱤ ᱚᱱᱟ ᱠᱷᱟᱹᱛᱤᱨ ᱩᱰᱩᱠ ᱠᱟᱜ ᱞᱟᱝᱟ ᱯᱟᱪᱮ ᱟᱞᱟᱝ ᱫᱚ᱾ ᱭᱟ, ᱦᱳᱭ ᱭᱟ, ᱠᱷᱟᱡᱟᱞ, ᱯᱟᱪᱮ ᱩᱱᱤ ᱞᱩᱥᱠᱩ ᱦᱟᱲᱟᱢᱟᱜ ᱥᱟᱨᱟᱯ ᱠᱚ ᱜᱤᱰᱤᱭᱟᱫ ᱞᱟᱝᱟ ᱵᱟᱭᱟ᱾ ᱦᱮᱸ, ᱮ ᱴᱮᱢᱵᱚ, ᱦᱳᱭ ᱚᱱᱟ ᱫᱚ ᱠᱷᱟᱡᱟᱞ᱾ ᱪᱷᱟᱰᱚ᱾ ᱭᱟ, ᱩᱡᱩᱜ ᱚᱢᱚᱱ ᱢᱟ ᱚᱢᱚᱱ ᱦᱩᱭ ᱠᱟᱜ ᱞᱟᱝᱟ᱾ ᱭᱟ, ᱟᱫᱚ ᱚᱠᱟ ᱢᱮᱰᱤᱠᱮᱞ ᱞᱟᱝ ᱪᱟᱞᱟᱜ ᱠᱟᱱᱟ? ᱭᱟ, ᱚᱠᱟ ᱢᱮᱰᱤᱠᱮᱞ ᱞᱟᱝ ᱪᱟᱞᱟᱜᱼᱟ? ᱦᱳᱭ, ᱵᱟᱨᱤᱯᱚᱫᱟ ᱛᱚ, ᱢᱟᱨᱟᱝ ᱢᱮᱰᱤᱠᱮᱞ ᱛᱚ᱾ ᱭᱟ, ᱵᱟᱝᱟ ᱭᱟ, ᱢᱟᱨᱟᱝ ᱢᱮᱰᱤᱠᱮᱞ ᱫᱚ ᱵᱟᱞᱟᱝ ᱪᱟᱞᱟᱜᱼᱟ᱾ ᱭᱟ, ᱪᱮᱫᱟᱜ ᱵᱟᱝᱟ? ᱪᱮᱫᱟᱜ ᱵᱟᱞᱟᱝ ᱪᱟᱞᱟᱜᱼᱟ ᱵᱟᱝ? ᱭᱟ, ᱟᱞᱟᱝ ᱡᱩᱫᱤ ᱢᱟᱨᱟᱝ ᱢᱮᱰᱤᱠᱮᱞ ᱞᱟᱝ ᱪᱟᱞᱟᱜᱼᱟ, ᱭᱟ, ᱚᱸᱰᱮ ᱢᱟ ᱟᱹᱰᱤ ᱜᱟᱱ ᱱᱟᱨᱥ ᱠᱩᱲᱤ ᱠᱚᱠᱚ ᱛᱟᱦᱮᱱ ᱛᱮ ᱟᱨᱦᱚᱸ ᱰᱟᱠᱛᱚᱨ ᱠᱚᱠᱚ ᱰᱷᱮᱨᱟ᱾ ᱭᱟ, ᱚᱸᱰᱮ ᱡᱩᱫᱤ ᱱᱟᱦᱟᱜ ᱞᱟᱝ ᱪᱟᱞᱟᱜᱼᱟ, ᱟᱞᱟᱝ ᱯᱮᱱᱴ ᱠᱚ ᱛᱩᱫ ᱠᱟᱛᱮ ᱱᱟᱦᱟᱜ, ᱦᱳᱭ, ᱦᱮᱸ, ᱥᱩᱠᱨᱤ ᱞᱟᱡ ᱫᱩᱦᱟᱹᱣ ᱞᱮᱠᱟ ᱠᱚ ᱫᱩᱦᱟᱹᱣ ᱯᱷᱟᱨᱪᱟ ᱞᱟᱝᱟ ᱱᱟᱦᱟᱜ᱾ ᱮ ᱴᱮᱢᱵᱚ᱾ ᱭᱟ, ᱟᱨ ᱛᱚᱵᱮ ᱚᱠᱟ ᱨᱮᱞᱟᱝ ᱪᱟᱞᱟᱜᱼᱟ? ᱭᱟ, ᱡᱟᱦᱟᱸ ᱨᱮᱜᱮ ᱞᱟᱝ ᱪᱟᱞᱟᱜᱼᱟ ᱱᱟᱦᱟᱜ᱾ ᱭᱟ, ᱯᱮᱱᱴ ᱠᱚᱠᱚ ᱛᱩᱫ ᱦᱚᱪᱚ ᱞᱟᱝᱟ ᱟᱨ ᱥᱩᱠᱨᱤ ᱞᱟᱡ ᱞᱮᱠᱟ ᱫᱩᱦᱟᱹᱣ ᱦᱚᱪᱚ ᱞᱟᱝᱟ ᱠᱚ ᱱᱟᱦᱟᱜ, ᱦᱟᱹᱥᱩ ᱦᱚᱪᱚ ᱞᱟᱝᱟ ᱠᱚ ᱱᱟᱦᱟᱜ᱾ ᱚᱠᱟ ᱨᱮᱞᱟᱝ ᱪᱟᱞᱟᱜ ᱠᱷᱟᱱ ᱫᱚ ᱜᱟᱱᱚᱜᱼᱟ, ᱞᱟᱹᱭ ᱢᱮᱥᱮ? ᱭᱟ, ᱚᱠᱟ ᱨᱮᱞᱟᱝ ᱪᱟᱞᱟᱜᱼᱟ ᱵᱟ? ᱦᱳᱭ᱾ ᱟᱸᱡᱚᱢ ᱢᱮ ᱠᱷᱟᱡᱟᱞ᱾ ᱦᱚᱸ᱾ ᱭᱟ, ᱟᱵᱚᱣᱟᱜ ᱚᱱᱟ ᱵᱞᱚᱠ ᱯᱟᱹᱪᱷᱞᱟᱹ ᱥᱮᱫ ᱨᱮ ᱢᱤᱫᱴᱟᱝ ᱠᱞᱤᱱᱤᱠ ᱠᱚ ᱠᱷᱩᱞᱟᱹᱣ ᱟᱠᱟᱫᱼᱟ᱾ ᱭᱟ, ᱟᱸᱡᱚᱢ ᱞᱮᱫ ᱛᱟᱦᱮᱱᱤᱧ, ᱢᱟᱱᱮ ᱚᱸᱰᱮ ᱟᱹᱰᱤ ᱵᱷᱟᱹᱜᱤ ᱠᱚ ᱨᱟᱱ ᱠᱟᱱᱟ ᱟᱨ ᱩᱡᱩ ᱠᱚ ᱱᱚᱝᱠᱟ ᱦᱩᱥᱤᱭᱟᱹᱨ ᱛᱮᱠᱚ ᱞᱤᱞ ᱠᱚᱣᱟ, ᱢᱟᱱᱮ ᱵᱩᱡᱷᱟᱹᱣ ᱦᱚᱸ ᱵᱟᱢ ᱵᱩᱡᱷᱟᱹᱣ ᱧᱟᱢ ᱫᱚ᱾ ᱭᱟ, ᱛᱚᱵᱮ ᱚᱱᱠᱟ ᱚᱸᱰᱮ ᱫᱚ, ᱦᱳᱭ᱾ ᱢᱟᱱᱮ ᱵᱩᱡᱷᱟᱹᱣ ᱦᱚᱸ ᱵᱟᱢ ᱵᱩᱡᱷᱟᱹᱣ ᱧᱟᱢᱟ, ᱚᱱᱟ ᱠᱚ ᱩᱰᱩᱠ ᱜᱤᱰᱤᱭᱟ᱾ ᱦᱳᱭ᱾ ᱭᱟ, ᱚᱸᱰᱮ ᱜᱮ ᱛᱚᱵᱮ ᱞᱟᱝ ᱪᱟᱞᱟᱜᱼᱟ ᱭᱟ᱾ ᱦᱳᱭ, ᱚᱸᱰᱮ ᱜᱮᱞᱟᱝ ᱪᱟᱞᱟᱜᱼᱟ, ᱪᱚᱞᱚ ᱛᱚᱵᱮ᱾ ᱪᱚᱞᱚ, ᱟᱹᱰᱤ ᱡᱳᱨ ᱭᱟ ᱠᱚᱥᱴᱚ ᱠᱟᱱ ᱫᱚ᱾ ᱮ ᱵᱤᱴᱤ ᱥᱩᱢᱤ, ᱩᱰᱩᱠ ᱜᱚᱫ ᱱᱟᱢ᱾ ᱮ ᱵᱟ, ᱦᱳᱭ, ᱟᱫᱚ ᱴᱟᱭᱤᱢ ᱦᱩᱭᱱᱟ ᱱᱚᱜᱼᱚᱭ ᱟᱹᱰᱤ ᱰᱷᱮᱨ ᱜᱮ, ᱱᱤᱛᱚᱜ ᱦᱚᱸ ᱵᱟᱹᱧ ᱥᱮᱱ ᱟᱠᱟᱱᱟ ᱱᱟᱦᱟᱜ ᱚᱸᱰᱮ, ᱵᱟᱹᱧ ᱥᱮᱴᱮᱨ ᱟᱠᱟᱱᱟ᱾ ᱩᱱᱠᱩ ᱱᱟᱦᱟᱜ ᱟᱹᱰᱤ ᱡᱳᱨ ᱠᱚ ᱵᱷᱤᱲᱚ ᱦᱟᱛᱟᱲᱟ ᱱᱟᱦᱟᱜ ᱟᱨ ᱵᱟᱠᱷᱟᱱ᱾ ᱦᱳᱭ, ᱵᱷᱤᱲᱚ ᱫᱚᱠᱚ ᱵᱷᱤᱲᱚ ᱜᱮᱭᱟ, ᱟᱫᱚ ᱫᱚᱨᱠᱟᱨᱮᱢ ᱠᱟᱱ ᱛᱟᱦᱮᱸᱫ, ᱤᱧ ᱨᱚᱯᱚᱲ ᱛᱟᱦᱮᱸ ᱠᱟᱱᱟ᱾ ᱠᱟᱛᱷᱟ ᱫᱚ ᱞᱟᱹᱭ ᱧᱚᱜ ᱢᱮ᱾ ᱠᱟᱛᱷᱟ ᱫᱚ ᱪᱮᱫ ᱦᱚᱸ ᱵᱟᱝᱟ, ᱟᱢ ᱠᱩᱢᱟᱹᱝ ᱮ ᱯᱷᱳᱱ ᱞᱮᱫᱼᱟ᱾ ᱟᱫᱚ ᱚᱱᱟᱜᱮ ᱩᱱᱫᱤᱱ ᱠᱷᱚᱱᱤᱧ ᱢᱮᱛᱟᱢ ᱠᱟᱱᱟ, ᱟᱢ ᱢᱟ ᱵᱟᱢ ᱨᱮᱵᱮᱱ ᱠᱟᱱᱟ᱾ ᱱᱤᱭᱟᱹ ᱫᱷᱟᱣ ᱦᱚᱸ ᱧᱟᱢ ᱟᱠᱟᱫᱮᱭᱟ ᱚᱱᱛᱮ ᱯᱩᱞᱤᱥ ᱠᱚᱲᱟ ᱥᱮ ᱪᱤᱞᱤ ᱠᱚᱲᱟ, ᱩᱱᱤ ᱞᱟᱹᱭᱮᱫᱼᱟ, "ᱱᱤᱭᱟᱹ ᱫᱷᱟᱣ ᱫᱚ ᱨᱮᱵᱮᱱ ᱦᱚᱪᱚᱭ ᱢᱮ, ᱟᱨ ᱵᱟᱝᱠᱷᱟᱱ ᱵᱟᱭ ᱪᱷᱩᱴᱟᱹᱜᱼᱟ", ᱞᱟᱹᱭᱮᱫᱼᱟᱭ᱾ ᱮ ᱵᱟ, ᱟᱨᱦᱚᱸ ᱚᱱᱟ ᱠᱟᱛᱷᱟ ᱜᱮᱢ ᱞᱟᱹᱭ ᱠᱮᱭᱟ᱾ ᱟᱨᱦᱚᱸ ᱚᱱᱟ ᱠᱟᱛᱷᱟ ᱜᱮ᱾ ᱟᱫᱚ ᱛᱤᱱᱟᱹᱜ ᱫᱤᱱᱮᱢ ᱛᱟᱦᱮᱱᱟ ᱢᱟᱥᱮ ᱱᱚᱝᱠᱟ? ᱤᱧ ᱫᱚ ᱢᱟᱱᱮ ᱧᱮᱞᱤᱧ ᱠᱟᱱᱟᱢ, ᱵᱟᱹᱭ ᱵᱟᱹᱭ ᱛᱤᱧ ᱞᱟᱸᱜᱟ ᱤᱫᱤ ᱪᱟᱵᱟᱭᱮᱱᱟ᱾ ᱛᱤᱥ ᱪᱚ ᱱᱟᱜ ᱛᱤᱥᱤᱧ ᱜᱚᱡ ᱵᱟᱹᱜᱤᱭᱟᱢᱟ ᱱᱟᱜ, ᱩᱱ ᱡᱚᱢ ᱢᱩ ᱢᱚᱪᱟ ᱦᱚᱲ ᱛᱮᱢ ᱨᱟᱜᱟ ᱱᱟᱜ᱾ ᱮ ᱵᱟ, ᱡᱚᱭᱮᱱᱤᱝ ᱠᱟᱛᱮ ᱦᱚᱸ ᱱᱤᱭᱟᱹ 2 ᱵᱚᱨᱥᱚ ᱦᱚᱸ ᱟᱹᱣᱨᱤᱧ ᱦᱩᱭᱩᱜᱼᱟ᱾ ᱟᱨ ᱟᱢ ᱤᱱᱟᱹ ᱞᱮᱠᱟᱢ ᱞᱟᱹᱭ ᱜᱚᱫᱮᱜᱼᱟ ᱟᱨᱦᱚᱸ ᱱᱚᱝᱠᱟᱱ ᱠᱟᱛᱷᱟ᱾ ᱟᱫᱚ ᱡᱟᱦᱟᱸ ᱛᱤᱱᱟᱹᱜ ᱵᱚᱨᱥᱚ ᱜᱮ ᱦᱩᱭᱮᱱ, ᱟᱫᱚ ᱚᱱᱟ ᱫᱚ ᱪᱮᱫ ᱮᱢ ᱛᱟᱺᱜᱤ ᱠᱟᱜᱼᱟ? ᱮ ᱵᱟ, ᱜᱤᱫᱽᱨᱟᱹ ᱠᱷᱚᱱᱮᱢ ᱦᱟᱨᱟ ᱠᱤᱫᱤᱧᱟ ᱟᱨ ᱢᱚᱞᱚᱝ ᱫᱟᱜ ᱡᱚᱫ ᱠᱟᱛᱮᱢ ᱚᱞ ᱯᱟᱲᱦᱟᱣ ᱦᱚᱪᱚ ᱠᱤᱫᱤᱧᱟ, ᱟᱨ ᱱᱤᱛᱤᱧ ᱪᱟᱹᱠᱨᱤ ᱠᱮᱜᱼᱟᱹᱧ, ᱟᱨ ᱱᱤᱛᱚᱜ ᱟᱨ ᱤᱧᱟᱹᱜ ᱪᱟᱹᱠᱨᱤ ᱴᱟᱠᱟ ᱡᱚᱢ ᱵᱤᱫᱟᱹᱞ ᱛᱮ ᱟᱢ ᱮᱴᱟᱜ ᱚᱲᱟᱜ ᱮᱢ ᱵᱷᱮᱡᱟ ᱜᱤᱰᱤ ᱠᱟᱹᱧ ᱞᱟᱹᱜᱤᱫ? ᱮ ᱵᱤᱴᱤ, ᱦᱳᱭ, ᱚᱱᱟ ᱫᱚᱧ ᱴᱷᱤᱠᱟᱹᱭᱮᱫ ᱜᱮᱭᱟ, ᱫᱤᱱ ᱦᱤᱞᱳᱜ ᱜᱮ ᱟᱢ ᱦᱚᱸ ᱤᱱᱟᱹ ᱜᱮᱢ ᱢᱤᱛᱟᱹᱧ ᱠᱟᱱᱟ, ᱤᱱᱟᱹ᱾ ᱟᱫᱚ ᱤᱧ ᱜᱮ ᱢᱤᱫᱴᱤᱡ ᱟᱯᱟᱛ ᱢᱤᱱᱟᱹᱧᱟ, ᱟᱫᱚ ᱮᱴᱟᱜ ᱨᱮ ᱟᱯᱟᱛ ᱵᱟᱹᱱᱩᱜ ᱠᱚᱣᱟ, ᱮᱴᱟᱜ ᱦᱚᱲ ᱠᱚ ᱚᱱᱠᱟ ᱠᱚ ᱚᱞ ᱯᱟᱲᱦᱟᱣ ᱦᱚᱪᱚᱭᱮᱫ ᱠᱚᱫᱚ, ᱦᱚᱯᱚᱱ ᱮᱨᱟ ᱠᱚ ᱪᱟᱹᱠᱨᱤ ᱦᱚᱪᱚᱭᱮᱫ ᱠᱚᱣᱟ, ᱩᱱᱠᱩ ᱫᱚ ᱵᱟᱠᱚ ᱡᱟᱶᱟᱭᱮᱫ ᱠᱚᱣᱟ, ᱟᱢ ᱮᱠᱞᱟ ᱜᱤᱧ ᱡᱟᱶᱟᱭᱮᱫ ᱢᱮᱭᱟ ᱥᱮ ᱪᱮᱫ? ᱟᱫᱚ ᱱᱟᱜ ᱛᱤᱱ ᱵᱷᱳᱨ ᱡᱤᱣᱤᱫ ᱤᱧ ᱛᱟᱦᱮᱱᱟ, ᱩᱱ ᱵᱷᱳᱨ ᱢᱟ ᱱᱟᱜ ᱵᱤᱱ ᱦᱤᱨᱤ ᱵᱟᱲᱟᱧ ᱜᱮ, ᱢᱤᱫᱴᱤᱡ ᱫᱩᱱᱤᱭᱟᱹ ᱟᱢ ᱮᱴᱟᱜ ᱨᱚᱠᱚᱢᱮᱢ ᱞᱟᱹᱭᱟᱢ ᱫᱤᱱ ᱜᱮ, ᱚᱱᱟ ᱠᱷᱟᱱ ᱜᱮᱢ ᱟᱹᱲᱤᱥ ᱠᱤᱧᱟ᱾ ᱠᱩᱢᱟᱹᱝ ᱮ ᱞᱟᱹᱭ ᱠᱟᱜ ᱱᱤᱭᱟᱹ ᱫᱷᱟᱣ ᱪᱮᱫ ᱮ ᱪᱷᱩᱴᱟᱹᱜᱼᱟ, ᱟᱫᱚ ᱵᱟᱭ ᱪᱷᱩᱴᱟᱹᱜᱼᱟ, ᱩᱱᱤᱧ ᱧᱟᱢ ᱠᱟᱫᱮ ᱨᱮ ᱟᱨ ᱟᱢ ᱮ ᱵᱟ, ᱟᱨ ᱵᱟᱠᱷᱟᱱ ᱵᱚᱱᱫ ᱦᱟᱛᱟᱲ ᱢᱮᱥᱮ᱾ ᱟᱨᱤᱧ ᱵᱚᱱᱫ ᱦᱟᱛᱟᱲᱟ, ᱟᱫᱚ ᱢᱟᱱᱮ ᱪᱮᱫ, ᱛᱤᱱᱟᱹᱜ ᱫᱤᱱ ᱱᱚᱝᱠᱟᱧ ᱴᱤᱠᱟᱹᱣ ᱠᱟᱢᱟ? ᱟᱢ ᱟᱯᱮ ᱚᱞᱚᱜ ᱜᱤᱫᱽᱨᱟᱹ ᱢᱟ ᱱᱚᱝᱠᱟ ᱵᱟᱯᱮ ᱵᱩᱡᱟ᱾ ᱫᱩ ᱪᱟᱞᱟᱜ ᱢᱮ ᱫᱩ, ᱟᱢ ᱠᱩᱢᱟᱹᱝ ᱜᱤᱧ ᱢᱟᱱᱟᱭᱟ, ᱟᱫᱚ ᱪᱮᱫ ᱮᱢ ᱪᱤᱠᱟᱹᱭᱟ? ᱫᱟᱠᱟ ᱠᱚᱢ ᱞᱩ ᱦᱚᱴᱚ ᱠᱟᱫᱤᱧᱟ? ᱦᱚᱸ, ᱞᱩ ᱦᱚᱴᱚ ᱠᱟᱜ, ᱤᱭᱟᱹ ᱪᱮᱛᱟᱱ ᱨᱤᱧ ᱫᱚᱦᱚ ᱦᱚᱴᱚ ᱠᱟᱜᱼᱟ᱾ ᱦᱳᱭ, ᱫᱤᱱ ᱜᱮᱢ ᱰᱮᱨᱤᱜ ᱠᱟᱱᱟ, ᱩᱱᱠᱩ ᱯᱮᱥᱮᱱᱴ ᱠᱚ ᱢᱮᱛᱟ ᱠᱚᱢ, ᱩᱱᱟᱹᱜ ᱫᱚ ᱵᱟᱹᱧ ᱥᱮᱵᱚᱠ ᱫᱟᱲᱮᱭᱟᱯᱮᱭᱟ, ᱞᱚᱜᱚᱱ ᱧᱚᱜ ᱫᱷᱤᱱᱟᱹᱝ ᱟᱹᱭᱩᱵ ᱤᱧ ᱨᱩᱣᱟᱹᱲ ᱦᱤᱡᱩᱜᱼᱟ᱾ ᱮ ᱴᱤᱢᱯᱤ, ᱴᱤᱢᱯᱤ, ᱦᱮᱡ ᱞᱮᱱ ᱢᱮᱥᱮ᱾ ᱪᱮᱫ ᱢᱮᱰᱟᱢ ᱵᱤᱱ ᱦᱚᱦᱚᱭᱮᱫᱼᱟ? ᱮ ᱴᱤᱢᱯᱤ, ᱫᱟᱜ ᱠᱚᱫᱚᱢ ᱞᱚᱞᱚ ᱠᱟᱜᱼᱟ ᱥᱮ ᱵᱟᱝᱟ? ᱫᱟᱜ ᱠᱚᱫᱚᱧ ᱞᱚᱞᱚ ᱦᱩᱭ ᱟᱠᱟᱜᱼᱟ᱾ ᱞᱚᱞᱚ ᱦᱩᱭ ᱠᱟᱜᱼᱟᱢ? ᱦᱮᱸ᱾ ᱟᱨ ᱚᱱᱟ ᱵᱮᱰ ᱥᱟᱯᱷᱟ ᱠᱚᱫᱚᱧ ᱞᱟᱹᱭᱟᱫ ᱢᱮ ᱫᱚ, ᱥᱟᱯᱷᱟ ᱦᱩᱭ ᱠᱟᱜᱼᱟᱢ? ᱦᱮᱸ ᱢᱮᱰᱟᱢ, ᱚᱱᱟ ᱠᱚᱧ ᱥᱟᱯᱷᱟ ᱦᱩᱭ ᱟᱠᱟᱜᱼᱟ᱾ ᱮ ᱴᱤᱢᱯᱤ, ᱛᱮᱦᱮᱧ ᱢᱟ ᱱᱟᱨᱥ ᱰᱨᱮᱥ ᱵᱟᱝ ᱦᱚᱨᱚᱜ ᱠᱟᱛᱮ ᱨᱚᱝᱜᱤᱱ ᱰᱨᱮᱥ ᱮᱢ ᱦᱚᱨᱚᱜ ᱟᱹᱜᱩ ᱠᱟᱜ ᱫᱚ? ᱦᱳᱭ ᱢᱮᱰᱟᱢ, ᱩᱱᱟᱹᱜ ᱦᱮᱱᱰᱥᱚᱢ ᱦᱮᱱᱰᱥᱚᱢ ᱡᱷᱟᱠᱟᱥ ᱠᱚᱲᱟ ᱯᱮᱥᱮᱱᱴ ᱠᱚ ᱦᱤᱡᱩᱜ ᱠᱟᱱᱟ, ᱠᱷᱟᱹᱞᱤ ᱟᱢ ᱜᱮᱠᱚ ᱠᱚᱭᱚᱜᱮᱫ ᱢᱮᱭᱟ᱾ ᱤᱧ ᱢᱟ ᱱᱚᱡᱚᱨ ᱦᱚᱸ ᱵᱟᱠᱚ ᱱᱚᱡᱚᱨᱟᱹᱧ ᱠᱟᱱᱟ᱾ ᱚᱱᱟ ᱛᱮᱜᱮ ᱛᱚ ᱱᱚᱝᱠᱟ ᱨᱚᱝᱜᱤᱱ ᱰᱨᱮᱥ ᱦᱚᱨᱚᱜ ᱠᱟᱛᱮ ᱢᱟᱧ ᱦᱮᱡ ᱟᱠᱟᱱ᱾ ᱮᱱᱟ ᱴᱤᱢᱯᱤ, ᱟᱢ ᱫᱚ ᱱᱚᱰᱮ ᱰᱤᱭᱩᱴᱤᱢ ᱦᱤᱡᱩᱜ ᱠᱟᱱᱟ ᱥᱮ ᱠᱚᱲᱟ ᱴᱷᱮᱱ ᱠᱚ ᱧᱮᱞ ᱦᱚᱪᱚᱢ ᱦᱤᱡᱩᱜ ᱠᱟᱱᱟ? ᱢᱮᱰᱟᱢ, ᱤᱧ ᱫᱩᱧ ᱚᱞᱨᱟᱣᱩᱱᱰᱟᱨ ᱜᱮᱭᱟ᱾ ᱰᱤᱭᱩᱴᱤ ᱦᱚᱸᱧ ᱰᱤᱭᱩᱴᱤ ᱠᱟᱱ ᱜᱮᱭᱟ ᱟᱨ ᱠᱚᱲᱟ ᱴᱷᱮᱱ ᱠᱷᱚᱱ ᱦᱚᱸᱧ ᱧᱮᱞ ᱦᱚᱪᱚᱜ ᱠᱟᱱ ᱜᱮᱭᱟ᱾ ᱯᱟᱪᱮ ᱢᱤᱫᱴᱮᱱ ᱜᱟᱱ ᱠᱚᱲᱟ ᱠᱚᱠᱚ ᱠᱩᱥᱤ ᱱᱟᱯᱚᱲᱟᱹᱧ ᱠᱟᱱ᱾ ᱦᱳᱭ, ᱦᱳᱭ, ᱴᱷᱤᱠ ᱜᱮᱭᱟ ᱴᱤᱢᱯᱤ᱾ ᱫᱩ ᱚᱱᱟ ᱫᱩᱣᱟᱹᱨ ᱥᱮᱫ ᱨᱮ ᱛᱟᱦᱮᱸ ᱠᱚᱜ ᱢᱮ ᱟᱨ ᱯᱮᱥᱮᱱᱴ ᱠᱚᱠᱚ ᱦᱤᱡᱩᱜᱼᱟ᱾ ᱤᱧ ᱛᱤᱨᱤᱧ ᱦᱚᱦᱚᱣᱟᱢᱟ, ᱩᱱᱨᱮ ᱦᱤᱡᱩᱜ ᱢᱮ᱾ ᱦᱳᱭ ᱢᱮᱰᱟᱢ᱾ ᱮ ᱠᱷᱟᱡᱟᱞ᱾ ᱦᱳᱭ, ᱴᱮᱢᱵᱚ᱾ ᱤᱭᱟᱹ, ᱱᱚᱜᱼᱚ ᱱᱚᱰᱮ ᱜᱮ ᱱᱟᱣᱟ ᱠᱞᱤᱱᱤᱠ ᱫᱚ, ᱵᱟᱲᱟᱭ ᱠᱮᱜᱼᱟᱢ? ᱤᱭᱟᱹ, ᱱᱚᱜᱼᱚ ᱱᱚᱰᱮ ᱜᱮ ᱵᱟ? ᱦᱳᱭ, ᱫᱩ ᱵᱚᱞᱚ ᱦᱤᱡᱩᱜ ᱛᱟᱞᱟᱝ ᱢᱮ᱾ ᱭᱟ, ᱵᱟᱝᱟ, ᱵᱟᱝᱟ, ᱢᱟ᱾ ᱤᱧ ᱢᱟᱲᱟᱝ ᱫᱚ ᱵᱟᱹᱧ ᱵᱚᱞᱚᱱᱟ᱾ ᱭᱟ, ᱟᱢ ᱵᱚᱞᱚ ᱦᱟᱛᱟᱲᱚᱜ ᱛᱟᱞᱟᱝ ᱢᱮ᱾ ᱤᱧ ᱫᱚ ᱛᱟᱭᱚᱢ ᱛᱮᱧ ᱪᱟᱞᱟᱜ ᱠᱟᱱᱟ᱾ ᱭᱟ, ᱠᱟᱹᱴᱤᱡ ᱪᱩᱞᱩᱝ ᱫᱟᱜ ᱡᱚᱝ ᱭᱟ ᱩᱥᱩᱨ ᱠᱟᱹᱫᱤᱧᱟ᱾ ᱤᱭᱟᱹ, ᱠᱷᱟᱡᱟᱞ, ᱟᱢ ᱫᱚ ᱯᱟᱪᱮ ᱵᱚᱛᱚᱨ ᱠᱚᱛᱮ ᱜᱮ ᱫᱟᱜ ᱡᱚᱝ ᱫᱚ ᱩᱥᱩᱨᱮᱫ ᱢᱮᱭᱟ? ᱴᱷᱤᱠ ᱜᱮᱭᱟ, ᱚᱱᱟ ᱠᱚᱫᱚ ᱡᱟᱦᱟᱸ ᱠᱟᱱ ᱜᱮ, ᱤᱧ ᱛᱚᱵᱮᱧ ᱵᱚᱞᱚ ᱦᱮᱡ ᱞᱮᱱ ᱜᱮ, ᱟᱢ ᱱᱟᱜ ᱦᱤᱡᱩᱜ ᱛᱟᱞᱟᱝ ᱢᱮ, ᱦᱳᱭ᱾ ᱦᱚᱸ, ᱴᱷᱤᱠ ᱜᱮᱭᱟ, ᱛᱚᱵᱮ ᱢᱟᱲᱟᱝ ᱦᱟᱛᱟᱲᱚᱜ ᱛᱟᱞᱟᱝ ᱢᱮ᱾ ᱦᱳᱭ, ᱛᱚᱵᱮ ᱢᱟ, ᱦᱤᱡᱩᱜ ᱢᱮ᱾ ᱮ, ᱠᱚᱲᱟ, ᱮ᱾ ᱭᱟ, ᱦᱟᱯᱮ, ᱦᱟᱯᱮ, ᱛᱤᱸᱜᱩ ᱞᱮᱢ, ᱛᱤᱸᱜᱩ ᱞᱮᱢ, ᱛᱤᱸᱜᱩ ᱞᱮᱢ, ᱛᱤᱸᱜᱩ ᱞᱮᱢ᱾ ᱪᱮᱫ ᱪᱤᱠᱟᱹᱭᱮᱱᱟ? ᱚᱠᱟᱛᱮᱢ ᱵᱚᱞᱚ ᱪᱟᱞᱟᱜ ᱠᱟᱱᱟ ᱟᱹᱛᱷᱟᱹᱲᱤ ᱜᱮ? ᱟᱹᱛᱷᱟᱹᱲᱤ ᱫᱚ ᱵᱟᱝᱟ, ᱟᱫᱚ ᱵᱷᱤᱛᱤᱨ ᱥᱮᱱ ᱜᱤᱧ ᱵᱚᱞᱚ ᱪᱟᱞᱟᱜ ᱠᱟᱱᱟ᱾ ᱵᱷᱤᱛᱤᱨ ᱥᱮᱱ ᱜᱮᱢ ᱵᱚᱞᱚ ᱪᱟᱞᱟᱜ ᱠᱟᱱᱟ? ᱦᱟᱯᱮ, ᱢᱤᱫ ᱦᱚᱲᱮ ᱵᱚᱞᱚ ᱟᱠᱟᱱᱟ, ᱩᱱᱤ ᱩᱰᱩᱠ ᱞᱮᱱ ᱜᱮ, ᱛᱟᱨᱯᱚᱨᱮ ᱱᱟᱜ ᱟᱢ ᱵᱚᱞᱚᱱ ᱢᱮ᱾ ᱚᱦᱚ, ᱵᱚᱞᱚ ᱟᱠᱟᱱᱟ? ᱦᱳᱭ᱾ ᱤᱭᱟᱹ, ᱚᱠᱚᱭ ᱵᱚᱞᱚ ᱟᱠᱟᱱ ᱫᱚ, ᱩᱱᱤ ᱫᱚ ᱤᱧᱤᱡ ᱡᱚᱴᱟᱣ ᱠᱟᱱᱟ᱾ ᱩᱱᱤ ᱠᱟᱹᱴᱤᱡ ᱩᱭᱩᱝ ᱧᱚᱜ ᱮ ᱠᱟᱱᱟ᱾ ᱩᱭᱩᱝ ᱧᱚᱜ ᱮᱭᱟ? ᱦᱳᱭ᱾ ᱵᱟᱝ, ᱵᱟᱝ, ᱚᱱᱠᱟ ᱫᱚ ᱵᱟᱝ ᱦᱩᱭ ᱫᱟᱲᱮᱭᱟᱜᱼᱟ᱾ ᱱᱚᱰᱮ ᱛᱤᱸᱜᱩ ᱦᱟᱛᱟᱲᱚᱜ ᱢᱮ᱾ ᱦᱚᱸ᱾ ᱟᱨ ᱟᱢ ᱢᱟ ᱟᱹᱰᱤ ᱦᱤᱨᱳ ᱦᱮᱱᱰᱥᱚᱢ ᱠᱚᱲᱟᱢ ᱧᱮᱞᱚᱜ ᱠᱟᱱᱟ᱾ ᱟᱢ ᱫᱚ ᱟᱨᱦᱚᱸ ᱪᱮᱫ ᱮᱢ ᱨᱩᱣᱟᱹᱜ ᱠᱟᱱᱟ? ᱪᱮᱫ ᱦᱟᱹᱥᱩᱭᱮᱫ ᱢᱮᱭᱟ ᱥᱮᱢ ᱨᱩᱣᱟᱹᱜ ᱠᱟᱱᱟ? ᱤᱭᱟᱹ, ᱪᱮᱫ ᱤᱧ ᱞᱟᱹᱭᱟᱵᱤᱱᱟ, ᱢᱟᱱᱮ, ᱵᱟᱝᱟ, ᱢᱟᱱᱮ ᱫᱚ, ᱤᱭᱟᱹ᱾ ᱧᱮᱞ ᱛᱮᱢᱟ ᱩᱴᱤ ᱯᱷᱩᱨᱛᱤ ᱜᱮᱵᱤᱱ ᱧᱮᱞᱚᱜ ᱠᱟᱱᱟ, ᱟᱨᱦᱚᱸ ᱱᱚᱰᱮ ᱵᱤᱱ ᱦᱮᱡ ᱟᱠᱟᱱᱟ᱾ ᱦᱳᱭ, ᱯᱷᱩᱨᱛᱤ ᱧᱮᱞ ᱫᱚᱞᱤᱧ ᱧᱮᱞᱚᱜ ᱠᱟᱱᱟ, ᱢᱮᱱᱠᱷᱟᱱ ᱟᱹᱞᱤᱧ ᱫᱚ ᱵᱷᱤᱛᱤᱨ ᱵᱷᱤᱛᱤᱨ ᱛᱮᱞᱤᱧ ᱨᱩᱣᱟᱹᱜ ᱠᱟᱱᱟ᱾ ᱵᱷᱤᱛᱤᱨ ᱵᱷᱤᱛᱤᱨ ᱛᱮᱢ ᱨᱩᱣᱟᱹᱜ ᱠᱟᱱᱟ? ᱦᱳᱭ᱾ ᱦᱳᱭ, ᱤᱭᱟᱹ, ᱨᱩᱣᱟᱹ ᱠᱷᱟᱱᱮᱢ ᱨᱩᱣᱟᱹᱜ ᱠᱟᱱᱟ, ᱩᱱᱤ ᱚᱰᱚᱠ ᱦᱚᱪᱚᱣᱟᱭ ᱢᱮ, ᱛᱟᱨᱯᱚᱨᱮ ᱱᱟᱜ ᱟᱢ ᱵᱚᱞᱚᱱ ᱢᱮ᱾ ᱛᱟᱨᱯᱚᱨᱮᱧ ᱵᱚᱞᱚᱱᱟ ᱵᱟ? ᱦᱳᱭ᱾ ᱴᱷᱤᱠ ᱜᱮᱭᱟ, ᱛᱚᱵᱮᱧ ᱛᱟᱺᱜᱤ ᱦᱟᱛᱟᱲᱮᱭᱟ, ᱛᱚᱵᱮ ᱛᱤᱨᱮ ᱩᱰᱩᱠᱚᱜ ᱠᱟᱱᱟ᱾ ᱭᱟ, ᱴᱮᱢᱵᱚ᱾ ᱭᱟ, ᱦᱳᱭ, ᱭᱟ, ᱠᱷᱟᱡᱟᱞ᱾ ᱛᱤᱨᱮ, ᱤᱭᱟᱹ, ᱩᱰᱩᱠ ᱦᱮᱡ ᱮᱱᱟᱢ ᱵᱟ? ᱦᱳᱭ, ᱚᱰᱚᱠ ᱦᱮᱡ ᱮᱱᱟᱹᱧ᱾ ᱭᱟ ᱠᱚ ᱦᱟᱹᱥᱩ ᱦᱚᱪᱚ ᱠᱟᱱᱟ? ᱭᱟ, ᱵᱟᱝᱟ, ᱵᱟᱝᱟ, ᱦᱟᱹᱥᱩ ᱠᱚᱫᱚ ᱵᱟᱭ ᱦᱟᱹᱥᱩ ᱦᱚᱪᱚ ᱠᱟᱱᱟ᱾ ᱭᱟ, ᱫᱩᱥᱮᱱᱟ ᱵᱚᱞᱚ ᱪᱟᱞᱟᱜ ᱢᱮ᱾ ᱭᱟ, ᱢᱩᱡ ᱜᱮᱨ ᱞᱮᱠᱟ ᱦᱚᱸ ᱵᱟᱝ ᱦᱟᱹᱥᱩ ᱠᱟᱱᱟ᱾ ᱦᱮᱸ, ᱢᱩᱡ ᱜᱮᱨ ᱞᱮᱠᱟ ᱦᱚᱸ ᱵᱟᱝ ᱦᱟᱹᱥᱩ ᱠᱟᱱᱟ? ᱚᱦᱚᱸ᱾ ᱦᱟᱯᱮ ᱛᱚᱵᱮᱧ ᱵᱚᱞᱚ ᱪᱟᱞᱟᱣ ᱞᱮᱱ ᱜᱮ᱾ ᱴᱷᱤᱠ ᱜᱮᱭᱟ᱾ ᱢᱟ, ᱤᱧ ᱱᱚᱣᱟ ᱵᱟᱦᱨᱮ ᱥᱮᱫ ᱨᱤᱧ ᱛᱤᱸᱜᱩ ᱦᱟᱛᱟᱲᱚᱜ ᱠᱟᱱ ᱛᱟᱞᱟᱝᱟ᱾ ᱦᱚᱸ, ᱦᱚᱸ᱾ ᱢᱮᱰᱟᱢ, ᱡᱚᱦᱟᱨ ᱜᱮ᱾ ᱦᱚᱸ, ᱡᱚᱦᱟᱨ ᱜᱮ᱾ ᱱᱚᱛᱮ ᱫᱩᱲᱩᱵ ᱵᱮᱱ᱾ ᱫᱩᱲᱩᱵ ᱵᱟ? ᱦᱳᱭ᱾ ᱟᱫᱚ ᱚᱠᱟ ᱞᱮᱠᱟ ᱨᱩᱣᱟᱹ ᱨᱩᱣᱟᱹ ᱵᱤᱱ ᱵᱩᱡᱷᱟᱹᱣᱮᱜᱼᱟ ᱥᱮ ᱪᱮᱫ ᱠᱚ ᱦᱟᱹᱥᱩᱭᱮᱫ ᱵᱤᱱᱟ? ᱤᱭᱟ ᱢᱟ, ᱪᱮᱫ ᱞᱮᱠᱟ ᱨᱮ ᱱᱩᱭ ᱤᱧ ᱫᱩᱧ ᱞᱟᱹᱭᱟᱭᱟ? ᱤᱧᱤᱧ ᱵᱷᱟᱹᱵᱤ ᱞᱮᱫ ᱛᱟᱦᱮᱸ ᱯᱟᱪᱮ ᱠᱚᱲᱟ ᱰᱟᱠᱛᱚᱨ ᱫᱩᱲᱩᱵᱚᱜᱼᱟ᱾ ᱠᱚᱲᱟ ᱰᱟᱠᱛᱚᱨ ᱠᱷᱟᱱ ᱫᱚ ᱞᱟᱹᱭ ᱜᱟᱱ ᱠᱚᱜᱼᱟ᱾ ᱭᱟ, ᱱᱩᱭ ᱢᱟ ᱠᱩᱲᱤ ᱰᱟᱠᱛᱚᱨ ᱠᱷᱟᱱ ᱫᱚ ᱪᱤᱠᱟᱹᱧ ᱞᱟᱹᱭᱟ? ᱵᱟᱭ ᱜᱟᱱᱚᱜ ᱜᱮᱭᱟ᱾ ᱮ ᱢᱮᱰᱟᱢ᱾ ᱦᱚᱸ, ᱞᱟᱹᱭ ᱵᱤᱱ᱾ ᱪᱮᱫ ᱞᱮᱠᱟ ᱨᱤᱧ ᱞᱟᱹᱭᱟᱵᱤᱱᱟ? ᱤᱧ ᱦᱚᱸ ᱞᱟᱹᱭ ᱦᱚᱸ ᱞᱟᱡᱟᱣ ᱜᱤᱧ ᱵᱩᱡᱷᱟᱹᱣᱮᱫᱼᱟ᱾ ᱪᱮᱫ ᱞᱟᱡᱟᱣ ᱫᱚᱵᱤᱱ ᱵᱩᱡᱷᱟᱹᱣᱮᱫᱼᱟ? ᱞᱟᱹᱭ ᱠᱷᱟᱱ ᱞᱟᱹᱭ ᱵᱤᱱ, ᱟᱨ ᱠᱷᱟᱱ ᱪᱤᱠᱟᱹᱛᱮ ᱫᱚ ᱨᱟᱱᱤᱧ ᱮᱢᱟ ᱵᱤᱱᱟ? ᱵᱟᱹᱵᱤᱱ ᱞᱟᱹᱭ ᱞᱮᱠᱷᱟᱱ᱾ ᱟᱨ ᱡᱩᱫᱤ ᱦᱚᱸ ᱵᱟᱹᱵᱤᱱ ᱞᱟᱹᱭ ᱩᱛᱟᱹᱨ ᱜᱮᱭᱟ, ᱛᱚᱵᱮ ᱠᱷᱟᱱ ᱟᱹᱵᱤᱱ ᱩᱰᱩᱠ ᱦᱟᱛᱟᱲᱚᱜ ᱵᱤᱱ ᱟᱨ ᱮᱴᱟᱜ ᱠᱚ ᱯᱮᱥᱮᱱᱴ ᱠᱚ ᱦᱤᱡᱩᱜᱼᱟ᱾ ᱮ ᱢᱮᱰᱟᱢ, ᱪᱮᱫ ᱤᱧ ᱞᱟᱹᱭᱟᱵᱤᱱᱟ? ᱴᱷᱤᱠ ᱜᱤᱧ ᱞᱟᱹᱭ ᱩᱛᱟᱹᱨᱟᱵᱤᱱᱟ, ᱵᱟᱝ ᱞᱟᱡᱟᱣ ᱠᱟᱛᱮ᱾ ᱮ ᱢᱮᱰᱟᱢ, ᱟᱹᱞᱤᱧ ᱫᱚ ᱠᱚᱦᱚᱸᱰᱟ ᱞᱮᱠᱟᱱ ᱩᱡᱩ ᱩᱰᱩᱠ ᱠᱟᱜ ᱞᱤᱧᱟ, ᱟᱨ ᱵᱤᱞᱤ ᱛᱮ ᱱᱚᱣᱟ ᱴᱩᱲᱩᱝ ᱴᱩᱲᱩᱝ ᱦᱟᱹᱥᱩᱭᱮᱫ ᱞᱤᱧᱟ ᱯᱟᱨᱟ᱾ ᱮᱱᱛᱮ ᱱᱚᱝᱠᱟ ᱞᱤᱧ ᱵᱩᱡᱷᱟᱹᱣᱮᱫᱼᱟ, ᱱᱤᱛᱚᱜ ᱜᱮᱞᱤᱧ ᱜᱩᱡ ᱩᱛᱟᱹᱨᱚᱜ ᱞᱮᱠᱟ᱾ ᱮ ᱱᱟ, ᱱᱩᱭ ᱦᱚᱸ ᱚᱱᱠᱟᱱ ᱡᱟᱭᱜᱟ ᱨᱮᱜᱮ ᱩᱡᱩ ᱫᱚ ᱩᱰᱩᱠ ᱠᱟᱫᱮ ᱪᱮᱛᱟ᱾ ᱚ ᱦᱚᱸ, ᱩᱡᱩ ᱠᱟᱱᱟ᱾ ᱦᱳᱭ ᱯᱟᱨᱟ, ᱩᱡᱩ ᱠᱟᱱᱟᱞᱤᱧ᱾ ᱟᱨ ᱱᱤᱭᱟᱹ ᱥᱟᱢᱟᱱᱱᱚ ᱩᱡᱩ ᱠᱷᱟᱹᱛᱤᱨᱮᱢ ᱞᱟᱡᱟᱜ ᱠᱟᱱᱟ? ᱞᱟᱡᱟᱣ ᱠᱟᱛᱷᱟ ᱫᱚ ᱵᱟᱝᱟ᱾ ᱦᱳᱭ, ᱧᱩᱛᱩᱢ ᱞᱟᱹᱭ ᱛᱟᱵᱤᱱ᱾ ᱧᱩᱛᱩᱢ ᱵᱟ? ᱧᱩᱛᱩᱢ ᱛᱟᱹᱞᱤᱧ ᱫᱚ ᱠᱷᱟᱡᱟᱞ ᱵᱟᱥᱠᱮ᱾ ᱠᱷᱟᱡᱟᱞ ᱵᱟᱥᱠᱮ? ᱚᱱᱟ ᱫᱚ ᱪᱮᱫ ᱞᱮᱠᱟᱱ ᱧᱩᱛᱩᱢ? ᱟᱹᱞᱤᱧᱟᱜ ᱧᱩᱛᱩᱢ ᱠᱟᱱᱟ ᱠᱷᱟᱡᱟᱞ ᱵᱟᱥᱠᱮ᱾ ᱪᱮᱫ ᱞᱮᱠᱟᱱ ᱧᱩᱛᱩᱢ? ᱟᱨ ᱛᱤᱱᱟᱹᱜ ᱵᱚᱭᱮᱥ ᱛᱟᱵᱤᱱ? ᱵᱚᱭᱮᱥ ᱵᱟ? ᱦᱳᱭ᱾ ᱫᱩᱨᱮ 21᱾ ᱦᱳᱭ, ᱴᱷᱤᱠ ᱜᱮᱭᱟ᱾ ᱱᱟᱥᱮ ᱢᱟᱥᱮ ᱫᱮᱠᱷᱟᱣ ᱢᱮ, ᱛᱤᱱᱟᱹᱜ ᱢᱟᱨᱟᱝ ᱩᱡᱩ ᱠᱟᱱᱟ᱾ ᱵᱟᱝᱟ, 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 ᱤᱧ ᱫᱚ ᱵᱟᱹᱧ ᱫᱮᱠᱷᱟᱣ ᱫᱟᱲᱮᱭᱟᱜᱼᱟ᱾ ᱚᱱᱟ ᱫᱮᱠᱷᱟᱣ, ᱚᱱᱟ ᱡᱟᱭᱜᱟ ᱫᱚ ᱵᱟᱭ ᱜᱟᱱᱚᱜ ᱫᱚ᱾ ᱫᱮᱠᱷᱟᱣ ᱢᱮ, ᱵᱟᱹᱧ ᱧᱮᱞ ᱞᱮᱠᱷᱟᱱ ᱫᱚ᱾ ᱵᱟᱝᱟ, ᱵᱟᱝᱟ, ᱵᱟᱝᱟ ᱢᱮᱰᱟᱢ, ᱵᱟᱹᱧ ᱫᱮᱠᱷᱟᱣ ᱜᱮᱭᱟ᱾ ᱟᱹᱰᱤ ᱢᱮᱱ ᱡᱟᱭᱜᱟ ᱨᱮ ᱩᱰᱩᱠ ᱠᱟᱱ ᱫᱚ ᱯᱟᱨᱟ᱾ ᱚᱱᱟ ᱞᱟᱯᱚᱜ ᱞᱟᱛᱟᱨ, ᱚᱱᱟ ᱫᱚ ᱪᱤᱠᱟᱹᱧ ᱫᱮᱠᱷᱟᱣ ᱟᱵᱤᱱᱟ, ᱞᱟᱹᱭ ᱵᱤᱱ ᱥᱮ ᱟᱹᱵᱤᱱ ᱫᱚ? ᱯᱮᱱᱴ ᱛᱩᱫ ᱛᱟᱢ, ᱢᱮᱛᱟᱢ ᱠᱟᱹᱱᱟᱹᱧ ᱯᱮᱱᱴ ᱛᱩᱫ ᱛᱟᱢ ᱛᱮ ᱚᱱᱟ ᱵᱮᱧᱪ ᱨᱮ ᱜᱤᱛᱤᱡ ᱢᱮ᱾ ᱤᱥ, ᱵᱟᱭ ᱜᱟᱱᱚᱜ ᱜᱮᱭᱟ᱾ ᱮᱸᱜᱟᱛᱮ ᱵᱟᱛᱟᱣ ᱦᱚᱪᱚ ᱠᱤᱫᱤᱧᱟ ᱦᱟᱸᱜ᱾ ᱴᱤᱢᱯᱤ, ᱮ ᱴᱤᱢᱯᱤ, ᱦᱮᱡ ᱞᱮᱱ ᱢᱮᱥᱮ᱾ ᱪᱮᱫ ᱢᱮᱰᱟᱢ ᱮᱢ ᱦᱚᱦᱚ ᱟᱹᱫᱤᱧᱟ? ᱪᱮᱫ ᱫᱚᱧ ᱵᱟᱹᱧ ᱦᱚᱦᱚᱣᱟᱢ ᱠᱟᱱᱟ᱾ ᱪᱟᱞᱟᱜ ᱢᱮ ᱱᱚᱣᱟ ᱟᱞᱢᱟᱨᱤ ᱨᱮ ᱡᱩᱞᱩᱯ ᱟᱨ ᱚᱱᱟ ᱞᱟᱥᱮᱨ ᱵᱞᱮᱰ ᱟᱹᱜᱩᱭ ᱢᱮᱥᱮ᱾ ᱦᱳᱭ ᱛᱚᱵᱮ ᱢᱮᱰᱟᱢ, ᱤᱧ ᱟᱹᱜᱩᱭᱮᱫᱼᱟ᱾ ᱦᱳᱭ, ᱦᱳᱭ, ᱞᱚᱜᱚᱱ ᱟᱹᱜᱩᱭ ᱢᱮ, ᱩᱱᱤ ᱯᱮᱥᱮᱱᱴ ᱵᱟᱢ ᱧᱮᱞᱮ ᱠᱟᱱᱟ, ᱥᱤᱨᱤᱭᱟᱥ ᱛᱮ ᱚᱠᱟ ᱞᱮᱠᱟ ᱯᱩᱠᱩᱡ ᱵᱟᱲᱟᱜ ᱠᱟᱱᱟ᱾ ᱦᱳᱭ ᱢᱮᱰᱟᱢ, ᱤᱧ ᱟᱹᱜᱩᱭᱮᱫᱼᱟ᱾ ᱦᱮᱸ ᱢᱮᱰᱟᱢ᱾ ᱮ ᱢᱮᱰᱟᱢ, ᱚᱱᱟ ᱡᱩᱞᱩᱯ ᱟᱨ ᱚᱱᱟ ᱵᱞᱮᱰ ᱫᱚᱵᱤᱱ ᱪᱤᱠᱟᱹᱭ ᱞᱟᱹᱜᱤᱫ? ᱟᱢ ᱜᱤᱛᱤᱡ ᱢᱮ ᱛᱚ᱾ ᱦᱳᱭ᱾ ᱤᱧ ᱢᱟ ᱫᱚᱧ ᱡᱟᱦᱟᱸ ᱪᱤᱠᱟᱹ ᱠᱮᱫ ᱜᱮ᱾ ᱜᱤᱛᱤᱡ ᱢᱮ, ᱜᱤᱛᱤᱡ ᱢᱮ, ᱜᱤᱛᱤᱡ ᱢᱮ᱾ ᱮ ᱢᱮᱰᱟᱢ, ᱦᱟᱯᱮ, ᱦᱟᱯᱮ, ᱦᱟᱯᱮ᱾ ᱮ ᱢᱮᱰᱟᱢ, ᱪᱮᱫ ᱤᱧ ᱞᱟᱹᱭᱟ ᱢᱟᱥᱮ? ᱡᱟᱦᱟᱱᱟᱜ ᱜᱮᱵᱤᱱ ᱪᱤᱠᱟᱹ ᱠᱮᱫ, ᱚᱱᱟ ᱡᱩᱞᱩᱯ ᱛᱮᱫᱚ ᱟᱞᱚᱵᱤᱱ ᱡᱩᱞᱩᱯᱤᱧᱟ, ᱟᱨ ᱚᱱᱟ ᱵᱞᱮᱰ ᱛᱮᱫᱚ ᱟᱞᱚᱵᱤᱱ ᱜᱮᱫ ᱤᱧᱟ, ᱟᱨ ᱵᱟᱠᱷᱟᱱ ᱤᱧ ᱫᱩᱧ ᱜᱚᱡ ᱩᱛᱟᱹᱨᱚᱜᱼᱟ᱾ ᱮ ᱢᱮᱰᱟᱢ, ᱢᱤᱫᱴᱤᱡ ᱠᱟᱹᱢᱤ ᱵᱤᱱ᱾ ᱪᱮᱫ ᱢᱟᱥᱮ? ᱤᱧ ᱫᱚ ᱡᱚᱡᱚ ᱨᱟᱱ ᱜᱮ ᱮᱢᱤᱧ ᱵᱤᱱ, ᱠᱤᱱᱛᱩ ᱚᱱᱟ ᱡᱚᱢ ᱠᱟᱛᱮ ᱟᱡ ᱛᱮᱜᱮ ᱵᱤᱞᱤ ᱠᱟᱛᱮ ᱯᱩᱴᱷᱩᱡ ᱩᱰᱩᱠᱚᱜ ᱢᱟ, ᱮᱱᱠᱷᱟᱱ ᱜᱟᱱᱚᱜᱼᱟ᱾ ᱢᱮᱱᱠᱷᱟᱱ ᱜᱮᱫ ᱫᱚ ᱟᱞᱚᱵᱤᱱ ᱜᱮᱫ ᱤᱧᱟ ᱢᱮᱰᱟᱢ᱾ ᱟᱢ ᱜᱤᱛᱤᱡ ᱢᱮ ᱛᱚ᱾ ᱤᱧ ᱫᱚ ᱵᱟᱝ᱾ ᱮ ᱰᱤᱢᱯᱤ, ᱱᱩᱭ ᱫᱚ ᱱᱤᱝᱠᱟᱹ ᱛᱮᱫᱚ ᱵᱟᱭ ᱜᱟᱱᱚᱜᱼᱟ᱾ ᱚᱛᱟ ᱜᱤᱛᱤᱡ ᱢᱮ ᱛᱚ᱾ ᱦᱳᱭ ᱢᱮᱰᱟᱢ, ᱥᱟᱵ ᱵᱤᱱ᱾ ᱢᱮᱰᱟᱢ, ᱵᱟᱭ᱾